ᱦᱟᱭ ᱜᱟᱭᱥ, ᱜᱩᱰ ᱢᱚᱨᱱᱤᱝ᱾ ᱞᱮ ᱦᱮᱡ ᱛᱤᱭᱳᱜ ᱠᱮᱫᱟ ᱨᱮᱞᱣᱮ ᱥᱴᱮᱥᱚᱱ᱾ ᱟᱯᱮ ᱦᱚᱸᱜᱼᱚᱭ ᱱᱤᱛᱚᱜ ᱵᱤᱥᱟᱞ ᱢᱟᱨᱠᱮᱴ ᱞᱮ ᱦᱮᱡ ᱠᱟᱱᱟ᱾ ᱟᱞᱮ ᱢᱮᱱᱟᱜ ᱞᱮᱭᱟ ᱦᱚᱸᱜᱼᱚᱭ ᱯᱷᱮᱱᱥᱤ ᱵᱟᱡᱟᱨ ᱨᱮ, ᱧᱮᱞ ᱯᱮ᱾ ᱦᱟᱭ ᱜᱟᱭᱥ, ᱜᱩᱰ ᱢᱚᱨᱱᱤᱝ᱾ ᱛᱚ ᱧᱮᱞᱮᱫ ᱞᱮᱭᱟ ᱯᱮ, ᱟᱞᱮ ᱥᱴᱮᱥᱚᱱ ᱞᱮ ᱛᱟᱲᱟᱢ ᱤᱫᱤᱭᱮᱫᱟ᱾ ᱟᱨ ᱱᱚᱸᱰᱮ ᱠᱷᱚᱱ ᱞᱮ ᱪᱟᱞᱟᱜᱼᱟ ᱜᱩᱣᱟᱦᱟᱴᱤ᱾ ᱴᱨᱮᱱ ᱞᱮᱴ ᱜᱮᱭᱟ ᱟᱫᱷᱟ ᱜᱷᱚᱱᱴᱟ᱾ ᱱᱤᱛᱚᱜ 8ᱴᱟ ᱵᱟᱡᱟᱜ ᱠᱟᱱᱟ, 8:30ᱴᱟ ᱥᱚᱢᱚᱭ ᱴᱨᱮᱱ ᱢᱮᱱᱟᱜᱼᱟ᱾ ᱱᱚᱸᱰᱮ ᱜᱚᱥᱟᱭᱜᱟᱸᱣ ᱥᱴᱮᱥᱚᱱ ᱞᱮ ᱫᱮᱡᱚᱜᱼᱟ ᱟᱨ ᱞᱮ ᱪᱟᱞᱟᱜᱼᱟ ᱜᱩᱣᱟᱦᱟᱴᱤ᱾ ᱦᱟᱸᱰᱮ ᱜᱩᱣᱟᱦᱟᱴᱤ ᱪᱟᱞᱟᱣ ᱛᱤᱭᱳᱜᱚᱜᱼᱟ 1ᱴᱟ ᱥᱮ 2ᱴᱟ ᱤᱱᱠᱟ ᱞᱮᱠᱟ᱾ ᱞᱮ ᱦᱮᱡ ᱛᱤᱭᱳᱜ ᱠᱮᱫᱟ ᱨᱮᱞᱣᱮ ᱥᱴᱮᱥᱚᱱ᱾ ᱱᱚᱣᱟ ᱫᱚ ᱠᱟᱱᱟ ᱴᱤᱠᱤᱴ ᱠᱟᱣᱩᱱᱴᱟᱨ᱾ ᱟᱫᱚ ᱵᱚᱱᱫᱚ ᱜᱮᱭᱟ᱾ ᱟᱞᱮ ᱴᱤᱠᱤᱴ ᱚᱱᱞᱟᱭᱤᱱ ᱛᱮᱞᱮ ᱵᱩᱠᱤᱝ ᱴᱷᱤᱠ ᱠᱟᱫᱟ᱾ ᱱᱤᱛᱚᱜ ᱠᱷᱟᱹᱞᱤ ᱦᱟᱱᱛᱮ ᱵᱷᱤᱛᱨᱤ ᱥᱮᱫ ᱞᱮ ᱪᱟᱞᱟᱜᱼᱟ᱾ ᱴᱨᱮᱱ ᱟᱹᱣᱨᱤ ᱦᱤᱡᱩᱜ ᱵᱚᱞᱮ ᱱᱚᱰᱮ ᱞᱮ ᱣᱮᱴ ᱠᱟᱫᱟ᱾ ᱛᱚ ᱴᱨᱮᱱ ᱦᱮᱡ ᱥᱮᱴᱮᱨ ᱮᱱᱟ, ᱱᱤᱛ ᱞᱮ ᱫᱮᱡᱚᱜᱼᱟ ᱟᱨ ᱞᱮ ᱪᱟᱞᱟᱜᱼᱟ᱾ ᱧᱮᱞ ᱫᱟᱲᱮᱭᱟᱜ ᱠᱟᱱᱟ ᱯᱮ᱾ Baby, it's whatever. All this ever about you long gone, it don't matter. Ride or die, that's been the deal. The lie to you, but I disappear. But if you don't play that for me, I'm out of here, I'm out of here, eh, eh. I lick my tongue and then I'm done. I'm out of here, I'm out of here, eh. Need no man to tell me you're no good. I'm brushing away to you, the weight of you. Finally Kamakhya station ᱞᱮ ᱦᱮᱡ ᱛᱤᱭᱳᱜ ᱠᱮᱫᱟ᱾ ᱱᱚᱜᱼᱚᱭ ᱟᱞᱮ ᱢᱮᱱᱟᱜ ᱞᱮᱭᱟ ᱱᱤᱛᱚᱜ ᱱᱚᱣᱟ ᱨᱮᱞᱣᱮ ᱥᱴᱮᱥᱚᱱ ᱨᱮᱱᱟᱜ ᱚᱴᱳ ᱥᱴᱮᱱᱰ ᱴᱷᱮᱡ ᱥᱩᱨ ᱨᱮᱜᱮ ᱢᱮᱱᱟᱜ ᱞᱮᱭᱟ᱾ ᱟᱫᱚ ᱱᱚᱰᱮ ᱠᱷᱚᱱ ᱟᱞᱮ ᱯᱷᱮᱱᱥᱤ ᱵᱟᱡᱟᱨ ᱞᱮ ᱪᱟᱞᱟᱜᱼᱟ ᱱᱤᱛᱚᱜ᱾ ᱟᱫᱚ ᱠᱟᱢᱟᱠᱠᱷᱟ ᱨᱮᱱᱟᱜ ᱨᱮᱞᱣᱮ ᱥᱴᱮᱥᱚᱱ ᱨᱮᱱᱟᱜ ᱚᱴᱳ ᱥᱴᱮᱱᱰ ᱠᱟᱱᱟ, ᱧᱮᱞ ᱯᱮ᱾ ᱟᱞᱮ ᱱᱚᱰᱮ ᱠᱷᱚᱱ ᱞᱮ ᱛᱟᱲᱟᱢ ᱤᱫᱤᱭᱟ ᱦᱟᱱᱟ ᱨᱳᱰ ᱦᱟᱹᱵᱤᱡ᱾ ᱛᱚ ᱚᱸᱰᱮ ᱨᱳᱰ ᱴᱷᱮᱡ ᱠᱷᱚᱱ ᱵᱟᱥ ᱛᱮᱞᱮ ᱪᱟᱞᱟᱜᱼᱟ ᱯᱷᱮᱱᱥᱤ ᱵᱟᱡᱟᱨ ᱦᱟᱹᱵᱤᱡ᱾ ᱨᱳᱰ ᱢᱮᱱᱟᱜᱼᱟ ᱵᱟᱝ, ᱚᱱᱟ ᱨᱳᱰ ᱴᱷᱮᱡ ᱪᱟᱞᱟᱣ ᱞᱮᱱᱠᱷᱟᱱ ᱚᱸᱰᱮ ᱠᱷᱚᱱ ᱜᱮ ᱵᱟᱥ ᱧᱟᱢᱚᱜᱼᱟ᱾ ᱟᱨ ᱚᱸᱰᱮ ᱵᱟᱥ ᱨᱮ ᱫᱮᱡ ᱠᱟᱛᱮ ᱯᱷᱮᱱᱥᱤ ᱵᱟᱡᱟᱨ ᱞᱮ ᱪᱟᱞᱟᱜᱼᱟ᱾ ᱵᱟᱥ ᱛᱮ ᱢᱟᱛᱨᱚ 10 ᱴᱟᱠᱟ ᱵᱷᱟᱲᱟ ᱠᱚ ᱦᱟᱛᱟᱣᱟ᱾ ᱟᱨ ᱩᱵᱮᱨ ᱨᱮᱞᱮ ᱠᱩᱞᱤ ᱞᱮᱫ ᱠᱚᱣᱟ, 300 ᱴᱟᱠᱟ ᱪᱟᱞᱟᱜᱼᱟ᱾ ᱩᱵᱮᱨ ᱵᱩᱠ ᱞᱮᱠᱷᱟᱡ 300 ᱴᱟᱠᱟ ᱪᱟᱞᱟᱜᱼᱟ᱾ ᱛᱚ ᱟᱞᱮ ᱱᱤᱛᱚᱜ ᱵᱟᱥ ᱨᱮᱞᱮ ᱫᱮᱡ ᱮᱱᱟ, ᱱᱚᱸᱰᱮ ᱠᱷᱚᱱ ᱞᱮ ᱪᱟᱞᱟᱜᱼᱟ ᱯᱷᱮᱱᱥᱤ ᱵᱟᱡᱟᱨ᱾ ᱧᱮᱞ ᱫᱟᱲᱮᱭᱟᱜ ᱠᱟᱱᱟ ᱯᱮ, ᱵᱟᱥ ᱨᱮ ᱢᱮᱱᱟᱜ ᱞᱮᱭᱟ᱾ ᱟᱹᱰᱤ ᱯᱮᱨᱮᱡ ᱜᱮᱭᱟ ᱵᱟᱥ ᱧᱮᱞ ᱯᱮ᱾ ᱛᱚ ᱟᱞᱮ ᱜᱚᱥᱟᱭᱜᱟᱸᱣ ᱨᱮᱞᱮ ᱫᱮᱡ ᱞᱮᱱᱟ 8:30 ᱥᱚᱢᱚᱭ, ᱟᱨ ᱱᱚᱸᱰᱮ ᱞᱮ ᱦᱮᱡ ᱛᱤᱭᱳᱜ ᱠᱮᱫᱟ 1:20᱾ ᱠᱟᱢᱟᱠᱠᱷᱟ ᱥᱴᱮᱥᱚᱱ ᱞᱮ ᱛᱤᱭᱳᱜ ᱠᱮᱫᱟ 1:20᱾ ᱟᱨ ᱱᱚᱣᱟ ᱵᱨᱚᱦᱢᱚᱯᱩᱛᱨᱚ ᱢᱮᱞ ᱴᱨᱮᱱ ᱜᱚᱥᱟᱭᱜᱟᱸᱣ ᱨᱮ 8ᱴᱟ ᱥᱚᱢᱚᱭ ᱦᱤᱡᱩᱜᱼᱟ, ᱢᱮᱱᱠᱷᱟᱱ ᱟᱫᱷᱟ ᱜᱷᱚᱱᱴᱟ ᱞᱮᱴ ᱜᱚᱫᱚᱜ ᱠᱟᱱᱟ᱾ ᱚᱱᱟ ᱠᱷᱟᱹᱛᱤᱨ ᱛᱮ 8:30 ᱥᱚᱢᱚᱭ ᱦᱮᱡ ᱛᱤᱭᱳᱜ ᱠᱮᱫᱟ ᱜᱚᱥᱟᱭᱜᱟᱸᱣ᱾ ᱛᱚ ᱚᱸᱰᱮ 8:30 ᱨᱮ ᱫᱮᱡ ᱠᱟᱛᱮ ᱠᱟᱢᱟᱠᱠᱷᱟ ᱞᱮ ᱛᱤᱭᱳᱜ ᱠᱮᱫᱟ 1:20᱾ ᱱᱤᱛᱚᱜ ᱦᱩᱭᱩᱜ ᱠᱟᱱᱟ᱾ ᱛᱚ ᱱᱤᱛᱚᱜ ᱜᱟᱹᱰᱤ ᱨᱮ ᱢᱮᱱᱟᱜ ᱞᱮᱭᱟ, ᱟᱨ ᱱᱚᱸᱰᱮ ᱠᱷᱚᱱ ᱞᱮ ᱪᱟᱞᱟᱜᱼᱟ ᱯᱷᱮᱱᱥᱤ ᱵᱟᱡᱟᱨ᱾ ᱛᱚ ᱚᱸᱰᱮ ᱯᱷᱮᱱᱥᱤ ᱵᱟᱡᱟᱨ ᱨᱮᱜᱮ ᱥᱚᱯᱤᱝ ᱵᱟᱲᱟ ᱠᱟᱛᱮ ᱡᱩᱫᱤ ᱴᱟᱭᱤᱢ ᱠᱚ ᱵᱟᱧᱪᱟᱣ ᱞᱮᱱ ᱠᱷᱟᱡ, ᱟᱨᱦᱚᱸ ᱡᱟᱦᱟᱸ ᱥᱮᱫ ᱫᱟᱬᱟᱱ ᱞᱮ ᱪᱟᱞᱟᱜᱼᱟ ᱦᱟᱸᱜ᱾ ᱤᱧ ᱦᱩᱫᱤᱥ ᱫᱟ ᱡᱩᱫᱤ ᱯᱷᱮᱱᱥᱤ ᱵᱟᱡᱟᱨ ᱨᱮ ᱥᱚᱯᱤᱝ ᱵᱷᱟᱜᱟᱣ ᱵᱟᱲᱟ ᱠᱟᱛᱮ ᱴᱟᱭᱤᱢ ᱵᱟᱧᱪᱟᱣ ᱞᱮᱱ ᱠᱷᱟᱡ ᱚᱱᱛᱮ ᱡᱚᱭᱯᱩᱨ ᱠᱷᱟᱨᱜᱩᱞᱤ ᱚᱱᱟ ᱰᱤᱵᱤᱟᱭ ᱥᱮᱫ ᱞᱮ ᱥᱮᱱ ᱦᱤᱡᱩᱜ ᱞᱟᱹᱜᱤᱫ᱾ ᱛᱚ ᱧᱮᱞ ᱫᱟᱞᱮ ᱴᱟᱭᱤᱢ ᱠᱚ ᱛᱤᱱᱟᱹᱜ ᱦᱟᱹᱵᱤᱡ ᱠᱟᱱᱟ᱾ ᱟᱨ ᱱᱤᱛᱚᱜ ᱜᱩᱣᱟᱦᱟᱴᱤ ᱠᱷᱚᱱ ᱨᱤᱴᱟᱨᱱ ᱴᱨᱮᱱ ᱢᱮᱱᱟᱜᱼᱟ 10:50 ᱨᱮ, ᱢᱟᱱᱮ ᱠᱟᱧᱪᱚᱱᱡᱚᱝᱜᱷᱟ ᱛᱮᱞᱮ ᱨᱩᱣᱟᱹᱲᱟ᱾ ᱛᱚ ᱱᱚᱰᱮ ᱜᱩᱣᱟᱦᱟᱴᱤ 10:50 ᱨᱮ ᱢᱮᱱᱟᱜᱼᱟ, ᱦᱟᱸᱰᱮ ᱜᱚᱥᱟᱭᱜᱟᱸᱣ ᱥᱮᱱ ᱛᱤᱭᱳᱜᱚᱜᱼᱟ ᱥᱮᱛᱟᱜ ᱥᱮᱫ 3ᱴᱟ ᱵᱟᱠᱷᱟᱡ 3:30ᱴᱟ ᱤᱱᱟᱹ ᱠᱚᱨᱮ᱾ ᱟᱨ ᱨᱮᱞᱣᱮ ᱥᱴᱮᱥᱚᱱ ᱠᱷᱚᱱ ᱯᱷᱮᱱᱥᱤ ᱵᱟᱡᱟᱨ ᱪᱟᱞᱟᱜ 15 ᱢᱤᱱᱤᱴ ᱨᱮᱱᱟᱜ ᱰᱟᱦᱟᱨ ᱠᱟᱱᱟ᱾ 15 ᱢᱤᱱᱤᱴ ᱰᱟᱦᱟᱨ ᱨᱮᱦᱚᱸ ᱟᱫᱷᱟ ᱜᱷᱚᱱᱴᱟ ᱞᱟᱹᱜᱤᱫ ᱠᱟᱱᱟ, ᱟᱨᱦᱚᱸ ᱱᱤᱛ ᱦᱚᱸ ᱟᱹᱣᱨᱤ ᱞᱮ ᱛᱤᱭᱳᱜᱟ᱾ ᱯᱩᱨᱟᱹ ᱴᱨᱟᱯᱷᱤᱠ ᱡᱟᱢ ᱜᱮᱭᱟ᱾ ᱢᱮᱱᱟᱜ ᱞᱮᱭᱟ ᱦᱚᱸᱜᱼᱚᱭ ᱯᱷᱮᱱᱥᱤ ᱵᱟᱡᱟᱨ ᱨᱮ, ᱧᱮᱞ ᱯᱮ ᱪᱮᱫ ᱞᱮᱠᱟ ᱦᱚᱲ ᱠᱚ ᱦᱮᱡ ᱠᱟᱱᱟ, ᱯᱩᱨᱟᱹ ᱵᱷᱤᱲ ᱜᱮᱭᱟ ᱢᱟᱱᱮ᱾ ᱛᱚ ᱟᱞᱮ ᱱᱚᱰᱮ ᱯᱷᱮᱱᱥᱤ ᱵᱟᱡᱟᱨ ᱠᱷᱚᱱ ᱱᱤᱛᱚᱜ ᱵᱤᱥᱟᱞ ᱢᱟᱨᱠᱮᱴ ᱞᱮ ᱪᱟᱞᱟᱜ ᱞᱟᱹᱜᱤᱫ᱾ ᱱᱚᱰᱮ ᱠᱷᱚᱱ ᱞᱮ ᱪᱟᱞᱟᱜ ᱠᱟᱱᱟ ᱵᱤᱥᱟᱞ ᱢᱟᱨᱠᱮᱴ, ᱟᱨ ᱯᱩᱨᱟᱹ ᱵᱷᱤᱲ ᱜᱮᱭᱟ ᱢᱟᱱᱮ ᱱᱚᱰᱮ ᱯᱟᱨᱚᱢᱚᱜ ᱡᱟᱭᱜᱟ ᱜᱮ ᱵᱟᱹᱱᱩᱜᱼᱟ᱾ ᱦᱚᱸᱜᱼᱚᱭ ᱱᱤᱛᱚᱜ ᱵᱤᱥᱟᱞ ᱢᱟᱨᱠᱮᱴ ᱞᱮ ᱦᱮᱡ ᱠᱟᱱᱟ, ᱜᱩᱣᱟᱦᱟᱴᱤ ᱨᱮᱱᱟᱜ ᱵᱤᱥᱟᱞ᱾ ᱛᱚ ᱱᱚᱰᱮ ᱥᱚᱯᱤᱝ ᱢᱚᱞ ᱠᱟᱱᱟ, ᱱᱚᱰᱮ ᱵᱚᱞᱚᱜᱼᱟ, ᱧᱮᱞ ᱞᱮᱯᱮ᱾ ᱫᱮᱞᱟ᱾ ᱵᱤᱥᱟᱞ ᱢᱟᱨᱠᱮᱴ ᱞᱮ ᱵᱚᱞᱚᱭᱮᱱᱟ᱾ ᱱᱚᱰᱮ ᱵᱤᱥᱟᱞ ᱥᱚᱯᱤᱝ ᱢᱚᱞ ᱠᱷᱚᱱ ᱫᱚᱞᱮ ᱩᱰᱩᱠ ᱮᱱᱟ, ᱥᱮ ᱵᱟᱡᱟᱨ ᱞᱮ ᱪᱟᱞᱟᱣ ᱞᱮᱱᱟ ᱯᱨᱚᱛᱷᱚᱢ, ᱚᱸᱰᱮ ᱠᱷᱚᱱ ᱜᱮ ᱱᱚᱰᱮ ᱞᱮ ᱦᱮᱡ ᱞᱮᱱᱟ᱾ ᱟᱨᱦᱚᱸ ᱱᱚᱸᱰᱮ ᱥᱚᱯᱤᱝ ᱵᱟᱲᱟ ᱠᱟᱛᱮ ᱱᱤᱛ ᱟᱨᱦᱚᱸ ᱚᱸᱰᱮ ᱯᱷᱮᱱᱥᱤ ᱵᱟᱡᱟᱨ ᱞᱮ ᱪᱟᱞᱟᱜᱼᱟ᱾ ᱟᱨ ᱚᱸᱰᱮ ᱵᱤᱥᱟᱞ ᱚᱱᱟ ᱢᱚᱞ ᱨᱮᱱᱟᱜ, ᱥᱚᱯᱤᱝ ᱢᱚᱞ ᱨᱮᱱᱟᱜ ᱚᱸᱰᱮᱱᱟᱜ ᱵᱷᱤᱛᱨᱤ ᱥᱮᱱᱟᱜ ᱵᱷᱤᱰᱤᱭᱳ ᱫᱚ ᱵᱟᱹᱧ ᱧᱮᱞ ᱦᱚᱪᱚ ᱫᱟᱲᱮᱭᱟᱜᱼᱟ, ᱪᱮᱫᱟᱜ ᱠᱤ ᱚᱸᱰᱮ ᱵᱷᱤᱛᱨᱤ ᱥᱮᱫ ᱵᱷᱤᱰᱤᱭᱳ ᱞᱟᱹᱜᱤᱫ ᱱᱚᱴ ᱮᱞᱟᱣᱩᱰ ᱜᱮᱭᱟ, ᱢᱟᱱᱮ ᱵᱟᱠᱚ ᱵᱷᱤᱰᱤᱭᱳ ᱦᱚᱪᱚᱜᱼᱟ ᱵᱷᱤᱛᱨᱤ ᱥᱮᱫ ᱫᱚ, ᱚᱱᱟᱛᱮ ᱵᱟᱹᱧ ᱧᱮᱞ ᱦᱚᱪᱚ ᱫᱟᱲᱮᱭᱟᱜᱼᱟ᱾ ᱚᱸᱰᱮ ᱦᱚᱸ ᱟᱹᱰᱤ ᱵᱷᱤᱲ ᱛᱟᱦᱮᱸ ᱞᱮᱱᱟ᱾ ᱧᱮᱞ ᱯᱮ, ᱪᱟᱞᱟᱜ ᱠᱟᱱᱟᱞᱮ᱾ ᱯᱮ ᱠᱩᱥᱤᱭᱟᱜ ᱠᱟᱱ ᱠᱷᱟᱱ ᱫᱟᱭᱟ ᱠᱟᱛᱮ ᱞᱟᱭᱤᱠ ᱯᱮ, ᱠᱚᱢᱮᱱᱴᱥ ᱯᱮ ᱟᱨ ᱥᱮᱭᱟᱨ ᱯᱮ, ᱥᱟᱵᱥᱠᱨᱟᱭᱤᱵ ᱯᱮ ᱡᱩᱫᱤ ᱱᱚᱣᱟ ᱪᱮᱱᱮᱞ ᱨᱮ ᱯᱷᱟᱥᱴ ᱴᱟᱭᱤᱢ ᱯᱮ ᱦᱮᱡ ᱟᱠᱟᱱ ᱠᱷᱟᱱ᱾ ᱱᱚᱰᱮ ᱛᱤᱨᱮ ᱥᱟᱵ ᱠᱟᱛᱮ ᱵᱟᱯᱮ ᱫᱟᱬᱟᱱ ᱠᱷᱟᱱ ᱦᱟᱹᱯᱤᱭᱟ ᱯᱮ, ᱟᱫᱚ ᱧᱮᱞ ᱠᱚᱯᱮ ᱦᱚᱲ ᱪᱮᱫ ᱞᱮᱠᱟ ᱟᱞᱮ ᱟᱫ ᱪᱟᱵᱟᱣ ᱠᱟᱱᱟᱞᱮ ᱦᱟᱱᱛᱮ ᱱᱟᱛᱮ᱾ Was it the voice? Was it the fire burning in me? ᱳ ᱢᱚᱱᱳᱡᱽ, ᱳᱭ ᱢᱚᱱᱳᱡᱽ᱾ All of the noise turned into choir.